ᱜᱟᱛᱮ ᱠᱚ, ᱡᱩᱫᱤ ᱟᱯᱮ ᱠᱚ ᱞᱟᱹᱭ ᱟᱯᱮᱭᱟ ᱵᱷᱟᱨᱚᱛ ᱵᱟᱦᱨᱮ ᱨᱮᱦᱚᱸ ᱢᱤᱫᱴᱟᱝ ᱵᱷᱟᱨᱚᱛ ᱢᱮᱱᱟᱜᱼᱟ, ᱟᱯᱮ ᱯᱮ ᱯᱟᱹᱛᱭᱟᱹᱜᱼᱟ? ᱵᱟᱝᱟ᱾ ᱤᱠᱷᱟᱹᱱ ᱥᱟᱹᱨᱤ ᱜᱮ ᱵᱷᱟᱨᱚᱛ ᱵᱟᱦᱨᱮ ᱨᱮᱦᱚᱸ ᱟᱹᱰᱤᱜᱟᱱ ᱡᱟᱭᱜᱟ ᱨᱮ ᱟᱹᱰᱤᱜᱟᱱ ᱵᱷᱟᱨᱚᱛ ᱨᱮᱱ ᱦᱚᱲ ᱯᱮ ᱧᱟᱢ ᱠᱚᱣᱟ᱾ ᱟᱨ ᱯᱮ ᱵᱷᱟᱹᱵᱤᱭᱟ ᱱᱚᱣᱟ ᱫᱚ ᱵᱷᱟᱨᱚᱛ ᱨᱮᱭᱟᱜ ᱢᱤᱫᱴᱟᱝ ᱨᱟᱡᱽᱡᱚ ᱨᱮ ᱢᱤᱱᱟᱹᱧᱟ᱾ ᱚᱱᱠᱟ ᱜᱮ ᱢᱤᱫᱴᱟᱝ ᱫᱤᱥᱚᱢᱤᱧ ᱞᱟᱹᱭ ᱟᱵᱚᱱᱟ, ᱚᱸᱰᱮ ᱵᱷᱟᱨᱚᱛ ᱨᱮᱱᱟᱜ ᱯᱚᱯᱩᱞᱮᱥᱚᱱ ᱡᱚᱛᱚ ᱠᱷᱚᱱ ᱰᱷᱮᱨᱟ᱾ ᱚᱱᱟ ᱠᱷᱟᱹᱛᱤᱨ ᱜᱮ ᱱᱚᱣᱟ ᱫᱚ ᱢᱤᱱᱤ ᱦᱤᱱᱫᱩᱥᱛᱟᱱ ᱦᱚᱸᱠᱚ ᱢᱮᱱᱟ᱾ ᱟᱨ ᱵᱟᱲᱟᱭᱟᱛᱮ ᱟᱥᱪᱚᱨᱡᱚ ᱯᱮ ᱵᱩᱡᱷᱟᱹᱣᱟ, ᱱᱚᱣᱟ ᱫᱤᱥᱚᱢ ᱨᱤᱱᱤᱡ ᱨᱟᱥᱴᱨᱚᱯᱚᱛᱤ ᱦᱚᱸ ᱵᱷᱟᱨᱚᱛ ᱠᱷᱚᱱ ᱜᱮ ᱢᱮᱱᱟᱭ᱾ ᱱᱚᱣᱟ ᱫᱚ ᱯᱟᱨᱟᱵᱽ ᱯᱩᱱᱟᱹᱭ ᱨᱮᱭᱟᱜ ᱫᱤᱥᱚᱢ ᱦᱚᱸᱠᱚ ᱢᱮᱱᱟ᱾ ᱜᱟᱛᱮ ᱠᱚ, ᱟᱵᱚ ᱵᱚ ᱜᱟᱞᱢᱟᱨᱟᱜ ᱠᱟᱱᱟ ᱫᱚᱠᱠᱷᱤᱬ ᱟᱢᱮᱨᱤᱠᱟ ᱨᱮᱭᱟᱜ ᱢᱤᱫᱴᱟᱝ ᱫᱤᱯ, ᱡᱟᱦᱟᱸ ᱵᱷᱟᱨᱚᱛ ᱠᱷᱚᱱ ᱫᱚ 14,932 ᱠᱤᱞᱳᱢᱤᱴᱟᱨ ᱥᱟᱺᱜᱤᱧ ᱨᱮ ᱢᱤᱫᱴᱟᱝ ᱦᱩᱰᱤᱧ ᱥᱟᱺᱦᱤᱡ ᱫᱤᱥᱚᱢ ᱥᱩᱨᱤᱱᱟᱢ ᱵᱤᱥᱚᱭ ᱛᱮ᱾ ᱛᱚᱵᱮ ᱵᱟᱝ ᱵᱤᱞᱚᱢ ᱟᱛᱮ ᱪᱚᱞᱚ ᱥᱩᱨᱤᱱᱟᱢ ᱥᱮᱱ ᱵᱚ ᱢᱟᱲᱟᱝ ᱞᱮᱱ ᱜᱮ᱾ ᱡᱚᱛᱚ ᱠᱷᱚᱱ ᱢᱟᱲᱟᱝ ᱨᱤᱧ ᱞᱟᱹᱭ ᱟᱵᱚᱱᱟ, ᱥᱩᱨᱤᱱᱟᱢ ᱫᱤᱥᱚᱢ ᱨᱮᱭᱟᱜ ᱚᱯᱷᱤᱥᱤᱭᱟᱞᱤ ᱧᱩᱛᱩᱢ ᱫᱚ ᱦᱩᱭᱩᱜ ᱠᱟᱱᱟ ᱨᱤᱯᱟᱵᱽᱞᱤᱠ ᱚᱯᱷ ᱥᱩᱨᱤᱱᱟᱢ᱾ ᱫᱚᱠᱠᱷᱤᱬ ᱟᱢᱮᱨᱤᱠᱟ ᱢᱚᱦᱟᱫᱮᱥᱚ ᱨᱮᱭᱟᱜ ᱩᱛᱛᱚᱨ ᱨᱮ ᱢᱤᱫᱴᱟᱝ ᱦᱩᱰᱤᱧ ᱥᱟᱺᱦᱤᱡ ᱫᱤᱥᱚᱢ ᱥᱩᱨᱤᱱᱟᱢ᱾ ᱡᱚᱱᱚᱥᱚᱝᱠᱷᱭᱟ ᱦᱤᱥᱟᱹᱵ ᱛᱮᱦᱚᱸ ᱟᱹᱰᱤ ᱜᱮ ᱦᱩᱰᱤᱧ᱾ ᱠᱷᱟᱱ ᱫᱤᱥᱚᱢ ᱫᱚ ᱦᱩᱰᱤᱧ ᱨᱮᱦᱚᱸ ᱟᱹᱰᱤ ᱞᱮᱠᱟᱱ ᱦᱚᱲ, ᱟᱹᱰᱤ ᱞᱮᱠᱟᱱ ᱠᱟᱞᱪᱟᱨ ᱟᱨ ᱟᱹᱰᱤ ᱞᱮᱠᱟᱱ ᱵᱷᱟᱥᱟ ᱯᱮ ᱟᱸᱡᱚᱢᱟ᱾ ᱱᱚᱣᱟ ᱫᱚ ᱚᱱᱠᱟ ᱢᱤᱫᱴᱟᱝ ᱫᱤᱥᱚᱢ ᱠᱟᱱᱟ, ᱟᱞᱟᱜᱽ ᱟᱞᱟᱜᱽ ᱡᱟᱹᱛᱤ, ᱫᱷᱚᱨᱚᱢ, ᱠᱟᱞᱪᱟᱨ ᱟᱨ ᱟᱞᱟᱜᱽ ᱟᱞᱟᱜᱽ ᱫᱤᱥᱚᱢ ᱨᱮᱱ ᱦᱚᱲ ᱠᱚ ᱛᱟᱦᱮᱱᱟ᱾ ᱥᱩᱨᱤᱱᱟᱢ 25 ᱱᱚᱵᱷᱮᱢᱵᱚᱨ 1975 ᱨᱮ ᱱᱮᱫᱟᱨᱞᱮᱱᱰ ᱠᱷᱚᱱ ᱥᱣᱟᱫᱷᱤᱱ ᱮ ᱧᱟᱢ ᱠᱮᱜᱼᱟ᱾ ᱢᱟᱲᱟᱝ ᱫᱚ ᱱᱮᱫᱟᱨᱞᱮᱱᱰ ᱴᱷᱮᱱ ᱠᱷᱚᱱᱮ ᱥᱟᱥᱚᱱ ᱦᱚᱪᱚᱜ ᱠᱟᱱ ᱛᱟᱦᱮᱱᱚᱜ᱾ ᱚᱱᱟᱛᱮ ᱚᱯᱷᱤᱥᱤᱭᱟᱞᱤ ᱞᱮᱝᱜᱩᱭᱮᱡᱽ ᱫᱚ ᱱᱤᱛᱚᱜ ᱦᱚᱸ ᱰᱚᱪ ᱜᱮ ᱢᱮᱱᱟᱜᱼᱟ᱾ ᱤᱭᱩᱨᱳᱯ ᱠᱷᱚᱱ ᱵᱟᱦᱨᱮ ᱢᱟᱛᱨᱚ ᱱᱚᱣᱟ ᱜᱮ ᱢᱤᱫᱴᱟᱝ ᱫᱤᱥᱚᱢ ᱡᱟᱦᱟᱸ ᱪᱮ ᱰᱚᱪ ᱵᱷᱟᱥᱟ ᱛᱮ ᱵᱤᱥᱛᱤ ᱦᱚᱲ ᱠᱚ ᱨᱚᱲᱟ᱾ ᱯᱟᱠᱷᱟᱯᱟᱠᱷᱤ 24 ᱢᱤᱞᱤᱭᱚᱱ ᱠᱷᱚᱱ ᱦᱚᱸ ᱵᱤᱥᱛᱤ ᱦᱚᱲ ᱰᱚᱪ ᱛᱮᱠᱚ ᱨᱚᱲᱟ᱾ ᱤᱝᱞᱤᱥ ᱟᱨ ᱡᱟᱨᱢᱟᱱᱤ ᱯᱚᱨᱮ ᱛᱮᱥᱟᱨ ᱵᱤᱥᱛᱤ ᱦᱚᱲ ᱨᱚᱲᱟᱜ ᱯᱚᱥᱪᱤᱢ ᱡᱟᱨᱢᱟᱱᱤ ᱵᱷᱟᱥᱟ ᱠᱟᱱᱟ᱾ ᱥᱩᱨᱤᱱᱟᱢ ᱫᱤᱥᱚᱢ ᱨᱮ ᱚᱞᱚᱜ ᱯᱟᱲᱦᱟᱜ, ᱢᱤᱰᱤᱭᱟ, ᱵᱮᱯᱟᱨ ᱡᱚᱛᱚᱣᱟᱜ ᱰᱚᱪ ᱛᱮᱜᱮ ᱦᱩᱭᱩᱜᱼᱟ, ᱥᱣᱟᱫᱷᱤᱱ ᱟᱠᱟᱱ ᱨᱮᱦᱚᱸ᱾ ᱟᱨᱦᱚᱸ ᱟᱸᱡᱚᱢ ᱟᱛᱮ ᱟᱥᱪᱚᱨᱡᱚ ᱯᱮ ᱵᱩᱡᱷᱟᱹᱣᱟ, ᱦᱤᱱᱫᱤ ᱫᱚ ᱱᱚᱣᱟ ᱫᱤᱥᱚᱢ ᱨᱮᱭᱟᱜ ᱛᱷᱟᱨᱰ ᱞᱮᱝᱜᱩᱭᱮᱡᱽ ᱠᱟᱱᱟ᱾ ᱜᱟᱛᱮ ᱠᱚ, ᱱᱚᱣᱟ ᱫᱚ ᱥᱮᱱᱰᱣᱤᱪ ᱱᱮᱥᱚᱱ ᱦᱚᱸᱠᱚ ᱢᱮᱱᱟ᱾ ᱜᱟᱛᱮ ᱠᱚ, ᱱᱚᱰᱮᱱ ᱠᱚ ᱦᱚᱲ ᱫᱚ ᱦᱟᱹᱠᱩ ᱥᱟᱵ ᱫᱚ ᱟᱹᱰᱤ ᱡᱳᱨ ᱠᱚ ᱪᱷᱩᱴᱟᱹᱜᱼᱟ᱾ ᱥᱮᱛᱟᱜ ᱟᱹᱭᱩᱵ ᱦᱟᱹᱠᱩ ᱠᱚ ᱥᱟᱵ ᱠᱚᱣᱟ ᱟᱨ ᱠᱚ ᱟᱹᱠᱷᱨᱤᱧ ᱠᱚᱣᱟ ᱟᱨ ᱵᱟᱠᱷᱟᱱ ᱠᱚ ᱡᱚᱢ ᱠᱚᱣᱟ᱾ ᱵᱟᱲᱟᱭ ᱡᱚᱝ ᱞᱟᱹᱜᱤᱫ ᱤᱧ ᱞᱟᱹᱭ ᱟᱵᱚᱱᱟ, ᱱᱚᱰᱮᱱ ᱠᱚ ᱦᱚᱲ ᱜᱚᱴᱟ ᱫᱤᱱ ᱨᱮ 200 ᱴᱟᱠᱟ ᱛᱮᱠᱚ ᱵᱟᱧᱪᱟᱜᱼᱟ᱾ ᱟᱨ ᱟᱹᱰᱤᱜᱟᱱ ᱦᱚᱲ ᱠᱚ ᱵᱷᱟᱹᱵᱤᱭᱟ ᱱᱚᱣᱟ ᱫᱚ ᱢᱤᱫᱴᱟᱝ ᱟᱫ ᱟᱠᱟᱱ ᱫᱤᱥᱚᱢ ᱠᱟᱱᱟ᱾ ᱵᱚᱭᱦᱟ ᱠᱚ, ᱱᱚᱰᱮᱱ ᱠᱚ ᱦᱚᱲ ᱫᱚᱠᱚ ᱮᱠᱟᱪᱚᱨᱟ ᱫᱷᱟᱨᱟ ᱜᱮᱭᱟ᱾ ᱦᱚᱲ ᱥᱟᱞᱟᱜ ᱟᱹᱰᱤ ᱠᱚᱢ ᱠᱚ ᱨᱚᱲᱟ ᱟᱨ ᱟᱹᱰᱤ ᱠᱚᱢ ᱠᱚ ᱡᱚᱴᱟᱜᱼᱟ᱾ ᱤᱠᱷᱟᱹᱱ ᱟᱠᱚᱣᱟᱜ ᱡᱤᱵᱚᱱ ᱨᱮ ᱟᱹᱰᱤ ᱨᱟᱹᱥᱠᱟᱹ ᱨᱮᱠᱚ ᱛᱟᱦᱮᱱᱟ᱾ ᱱᱚᱰᱮᱱ ᱠᱚ ᱦᱚᱲ ᱫᱚ ᱮᱴᱟᱜ ᱦᱚᱲ ᱥᱟᱞᱟᱜ ᱫᱚ ᱪᱮᱫ ᱦᱚᱸ ᱥᱚᱢᱯᱚᱨᱠᱚ ᱵᱟᱝ᱾ ᱟᱠᱚ ᱠᱩᱥᱤ ᱠᱷᱟᱱ ᱫᱩᱱᱤᱭᱟᱹ ᱠᱩᱥᱤ᱾ ᱜᱟᱛᱮ ᱠᱚ, ᱱᱚᱰᱮᱱ ᱠᱚ ᱦᱚᱲᱟᱜ ᱢᱚᱱᱮ ᱨᱮ ᱮᱞᱤᱭᱚᱱ ᱪᱮᱛᱟᱱ ᱨᱮᱫᱚ ᱟᱹᱰᱤ ᱡᱳᱨ ᱯᱟᱹᱛᱭᱟᱹᱣ ᱢᱮᱱᱟᱜᱼᱟ᱾ ᱟᱠᱚ ᱠᱚ ᱵᱷᱟᱹᱵᱤᱭᱟ ᱫᱷᱟᱹᱨᱛᱤ ᱮᱞᱤᱭᱚᱱ ᱠᱚ ᱟᱬᱜᱚᱱᱟ ᱢᱟᱹᱱᱢᱤ ᱥᱟᱞᱟᱜ ᱧᱮᱯᱮᱞ ᱞᱟᱹᱜᱤᱫ᱾ ᱱᱚᱰᱮ 22.3% ᱦᱚᱲ ᱵᱷᱟᱨᱚᱛ ᱠᱷᱚᱱ ᱢᱮᱱᱟᱜ ᱠᱚᱣᱟ᱾ ᱵᱤᱥᱛᱤ ᱫᱚ ᱩᱛᱛᱚᱨ ᱵᱷᱟᱨᱚᱛ ᱠᱷᱚᱱ ᱢᱮᱱᱟᱜ ᱠᱚᱣᱟ, ᱵᱤᱥᱛᱤ ᱠᱟᱛᱮ ᱩᱛᱛᱚᱨ ᱯᱨᱚᱫᱮᱥ ᱟᱨ ᱵᱤᱦᱟᱨ ᱠᱷᱚᱱ ᱢᱮᱱᱟᱜ ᱠᱚᱣᱟ᱾ ᱟᱯᱮ ᱠᱚᱧ ᱞᱟᱹᱭ ᱟᱯᱮᱭᱟ, 1873 ᱨᱮ ᱰᱚᱪ ᱥᱚᱨᱠᱟᱨ ᱠᱚᱱᱴᱨᱟᱠᱴ ᱞᱮᱵᱚᱨ ᱞᱟᱹᱜᱤᱫ ᱵᱨᱤᱴᱮᱱ ᱥᱚᱨᱠᱟᱨ ᱴᱷᱮᱱ ᱠᱷᱚᱱᱟᱜ ᱯᱟᱨᱢᱤᱥᱚᱱ ᱮ ᱧᱟᱢ ᱠᱮᱜᱼᱟ᱾ ᱩᱱ ᱠᱷᱚᱱ ᱜᱮ ᱩᱛᱛᱚᱨ ᱯᱨᱚᱫᱮᱥ ᱟᱨ ᱵᱤᱦᱟᱨ ᱠᱷᱚᱱ ᱠᱟᱹᱢᱤ ᱠᱚ ᱪᱟᱞᱟᱣᱮᱱᱟ᱾ ᱱᱤᱛᱚᱜ ᱦᱚᱸ ᱥᱩᱨᱤᱱᱟᱢ ᱨᱮ ᱚᱱᱟᱛᱮ ᱯᱚᱧᱡᱟᱵᱤ, ᱵᱚᱝᱜᱟᱲᱤ, ᱦᱤᱱᱫᱤ, ᱢᱚᱨᱟᱴᱷᱤ, ᱵᱷᱳᱡᱽᱯᱩᱨᱤ ᱟᱨ ᱚᱵᱚᱫᱷᱤ ᱱᱚᱰᱮᱱᱟᱜ ᱵᱷᱟᱥᱟ ᱨᱮ ᱥᱟᱢᱤᱞ ᱟᱠᱟᱱᱟ᱾ ᱟᱨ ᱡᱩᱫᱤ ᱠᱟᱨᱵᱟᱨ ᱨᱮᱭᱟᱜ ᱵᱚ ᱜᱟᱞᱢᱟᱨᱟᱜᱼᱟ, ᱮᱱᱠᱷᱟᱱ ᱵᱷᱟᱨᱚᱛ ᱥᱟᱞᱟᱜ ᱟᱹᱰᱤ ᱱᱟᱯᱟᱭ ᱵᱮᱯᱟᱨ ᱪᱟᱹᱞᱩ ᱟᱠᱟᱱᱟ᱾ ᱵᱷᱟᱨᱚᱛ ᱠᱷᱚᱱ ᱵᱚᱭᱞᱚᱨ, ᱢᱮᱥᱤᱱᱟᱨᱤ, ᱤᱥᱯᱟᱛ, ᱤᱞᱮᱠᱴᱨᱤᱠ ᱥᱟᱢᱟᱱ, ᱢᱮᱰᱤᱥᱤᱱ, ᱜᱟᱹᱰᱤ ᱢᱚᱴᱚᱨ, ᱠᱚᱯᱷᱤ, ᱪᱟ, ᱢᱚᱥᱞᱟ ᱟᱨ ᱯᱮᱯᱚᱨ ᱠᱚ ᱪᱟᱞᱟᱜ ᱠᱟᱱᱟ ᱚᱸᱰᱮ᱾ ᱯᱟᱨᱟᱢᱟᱨᱤᱵᱳ ᱥᱩᱨᱤᱱᱟᱢ ᱨᱮᱭᱟᱜ ᱨᱟᱡᱽᱫᱷᱟᱱᱤ ᱠᱟᱱᱟ, ᱚᱱᱟ ᱥᱟᱶᱛᱮ ᱥᱚᱠᱛᱚ ᱢᱟᱨᱟᱝ ᱵᱟᱡᱟᱨ ᱠᱟᱱᱟ᱾ ᱱᱚᱣᱟ ᱥᱩᱨᱤᱱᱟᱢ ᱜᱟᱰᱟ ᱫᱷᱟᱨᱮ ᱨᱮ ᱯᱟᱨᱟᱢᱟᱨᱤᱵᱳ ᱡᱤᱞᱟ ᱨᱮ ᱢᱮᱱᱟᱜᱼᱟ᱾ ᱱᱚᱰᱮ 2,50,000 ᱠᱷᱚᱱ ᱦᱚᱸ ᱵᱤᱥᱛᱤ ᱦᱚᱲ ᱠᱚ ᱛᱟᱦᱮᱱᱟ, ᱡᱟᱦᱟᱸ ᱫᱤᱥᱚᱢ ᱨᱮᱭᱟᱜ 50% ᱯᱚᱯᱩᱞᱮᱥᱚᱱ ᱠᱷᱚᱱ ᱵᱤᱥᱛᱤ ᱦᱚᱲ ᱱᱚᱰᱮ ᱢᱮᱱᱟᱜ ᱠᱚᱣᱟ᱾ ᱥᱩᱨᱤᱱᱟᱢ ᱨᱮᱭᱟᱜ ᱞᱤᱴᱟᱨᱮᱥᱤ ᱨᱮᱴ ᱵᱚ ᱧᱮᱞ ᱠᱷᱟᱱ ᱴᱷᱤᱠ ᱴᱷᱟᱠ ᱜᱮᱭᱟ, 92% ᱱᱚᱰᱮᱱᱟᱜ ᱞᱤᱴᱟᱨᱮᱥᱤ ᱨᱮᱴ ᱢᱮᱱᱟᱜᱼᱟ᱾ ᱢᱟᱱᱮ ᱥᱠᱩᱞ ᱠᱚᱞᱮᱡᱽ ᱠᱚᱲᱟ ᱠᱩᱲᱤ ᱠᱚ ᱥᱮᱴᱮᱨᱚᱜ ᱠᱟᱱ ᱜᱮᱭᱟ ᱚᱞᱚᱜ ᱞᱟᱹᱜᱤᱫ᱾ ᱥᱩᱨᱤᱱᱟᱢ ᱫᱚᱠᱠᱷᱤᱬ ᱟᱢᱮᱨᱤᱠᱟ ᱨᱮᱭᱟᱜ ᱡᱚᱛᱚ ᱠᱷᱚᱱ ᱦᱩᱰᱤᱧ ᱤᱱᱰᱤᱯᱮᱱᱰᱮᱱᱴ ᱫᱤᱥᱚᱢ ᱠᱟᱱᱟ᱾ ᱱᱚᱰᱮᱱᱟᱜ ᱡᱤᱭᱳᱜᱨᱟᱯᱷᱤ ᱵᱟᱨ ᱵᱷᱟᱜᱽ ᱨᱮ ᱵᱷᱟᱜᱽ ᱠᱟᱱᱟ᱾ ᱢᱤᱫ ᱥᱮᱱ ᱫᱚ ᱪᱟᱥᱵᱟᱥ ᱞᱟᱹᱜᱤᱫ ᱟᱹᱰᱤ ᱵᱷᱟᱹᱜᱤ ᱦᱩᱭᱩᱜᱼᱟ ᱟᱨ ᱱᱚᱰᱮ ᱜᱮ ᱦᱚᱲ ᱠᱚᱦᱚᱸ ᱠᱚ ᱛᱟᱦᱮᱱᱟ᱾ ᱟᱨ ᱢᱤᱫ ᱥᱮᱱ ᱫᱚ ᱩᱥᱩᱞ ᱩᱥᱩᱞ ᱵᱩᱨᱩ ᱨᱟᱜᱷᱟ ᱛᱮ ᱯᱮᱨᱮᱡ ᱟᱠᱟᱱᱟ ᱵᱨᱟᱡᱤᱞ ᱥᱟᱞᱟᱜ ᱵᱷᱤᱲᱟᱹᱣ ᱟᱛᱮ᱾ ᱱᱚᱰᱮ ᱥᱩᱨᱤᱱᱟᱢ ᱜᱟᱰᱟ ᱧᱩᱛᱩᱢ ᱛᱮ ᱢᱤᱫᱴᱟᱝ ᱜᱟᱰᱟ ᱢᱮᱱᱟᱜᱼᱟ᱾ ᱱᱚᱣᱟ ᱨᱮᱭᱟᱜ ᱡᱤᱞᱤᱧ ᱫᱚ ᱦᱩᱭᱩᱜ ᱠᱟᱱᱟ 480 ᱠᱤᱞᱳᱢᱤᱴᱟᱨ ᱟᱨ ᱱᱚᱰᱮ ᱵᱷᱟᱨᱚᱛ ᱞᱮᱠᱟᱜᱮ ᱠᱩᱢᱵᱷᱚ ᱢᱮᱲᱟ ᱵᱚᱨᱥᱚ ᱥᱟᱨᱟ ᱞᱟᱜᱟᱜᱼᱟ᱾ ᱱᱚᱣᱟ ᱜᱟᱰᱟ ᱤᱭᱩᱯᱤ ᱟᱨ ᱵᱤᱦᱟᱨ ᱨᱤᱱ ᱦᱚᱲ ᱫᱚ ᱥᱨᱤᱨᱟᱢ ᱜᱟᱰᱟ ᱠᱚ ᱧᱩᱛᱩᱢ ᱟᱠᱟᱫᱼᱟ᱾ ᱱᱚᱰᱮ ᱡᱚᱛᱚ ᱥᱮᱨᱢᱟ ᱡᱟᱱᱩᱣᱟᱨᱤ ᱢᱟᱥᱚ ᱨᱮ 14 ᱫᱤᱱ ᱠᱩᱢᱵᱷᱚ ᱢᱮᱲᱟ ᱞᱟᱜᱟᱜᱼᱟ᱾ ᱱᱚᱰᱮ 3 ᱠᱷᱚᱱ 5000 ᱫᱷᱟᱹᱵᱤᱡ ᱦᱚᱲ ᱠᱚ ᱡᱟᱨᱣᱟᱜᱼᱟ᱾ ᱠᱚᱨᱮᱱᱴᱟᱭᱤᱱ ᱟᱨ ᱢᱟᱨᱟᱱᱤ ᱫᱤᱥᱚᱢ ᱨᱮᱭᱟᱜ ᱵᱟᱨᱭᱟ ᱜᱟᱰᱟ ᱱᱚᱝᱠᱟᱛᱮ ᱞᱤᱸᱜᱤᱱᱟ ᱟᱴᱞᱟᱱᱴᱤᱠ ᱫᱷᱟᱹᱵᱤᱡ ᱪᱟᱞᱟᱣ ᱟᱠᱟᱱᱟ᱾ ᱥᱩᱨᱤᱱᱟᱢ ᱨᱮᱭᱟᱜ ᱛᱟᱞᱟ ᱟᱨ ᱫᱚᱠᱠᱷᱤᱬ ᱯᱩᱨᱵᱚ ᱡᱟᱭᱜᱟ ᱫᱚ ᱥᱚᱠᱛᱚᱭ ᱫᱟᱜᱟ ᱟᱨ ᱱᱚᱰᱮᱱᱟᱜ ᱜᱟᱰᱟ ᱨᱮ 350 ᱯᱨᱚᱡᱟᱛᱤ ᱦᱟᱹᱠᱩ ᱠᱚ ᱧᱟᱢᱚᱜᱼᱟ᱾ ᱜᱟᱛᱮ ᱠᱚ, ᱱᱚᱣᱟ ᱫᱤᱥᱚᱢ ᱨᱮ ᱵᱟᱨᱭᱟ ᱤᱭᱩᱱᱮᱥᱠᱳ ᱦᱮᱨᱤᱴᱮᱡᱽ ᱥᱟᱭᱤᱴ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ ᱦᱤᱥᱴᱳᱨᱤᱠ ᱤᱱᱟᱨ ᱥᱤᱴᱤ ᱚᱯᱷ ᱯᱟᱨᱟᱢᱟᱨᱤᱵᱳ ᱟᱨ ᱢᱤᱫᱴᱟᱝ ᱫᱚ ᱦᱩᱭᱩᱜ ᱠᱟᱱᱟ ᱥᱮᱱᱴᱨᱟᱞ ᱥᱩᱨᱤᱱᱟᱢ ᱱᱮᱪᱚᱨ ᱨᱤᱡᱟᱨᱵᱷ᱾ ᱡᱩᱞᱤᱭᱟᱱᱟ ᱴᱚᱯ ᱱᱚᱰᱮᱱᱟᱜ ᱢᱟᱨᱟᱝ ᱫᱷᱤᱨᱤ ᱦᱩᱴᱩᱵ ᱠᱟᱱᱟ, ᱥᱚᱢᱩᱫᱨᱚ ᱠᱷᱚᱱᱟᱝ 1286 ᱢᱤᱴᱟᱨ ᱩᱥᱩᱞᱟ᱾ ᱥᱩᱨᱤᱱᱟᱢ ᱨᱮ ᱫᱟᱜ ᱡᱟᱹᱯᱩᱫ ᱦᱚᱸ ᱟᱹᱰᱤ ᱵᱮᱥ ᱦᱩᱭᱩᱜᱼᱟ, ᱚᱱᱟ ᱥᱟᱶᱛᱮ ᱚᱸᱰᱮᱱᱟᱜ ᱦᱟᱥᱟ ᱪᱟᱥ ᱞᱟᱹᱜᱤᱫ ᱫᱚ ᱟᱹᱰᱤ ᱵᱮᱥᱟ᱾ ᱱᱚᱰᱮ ᱫᱚ ᱦᱩᱲᱩ ᱜᱮ ᱵᱤᱥᱛᱤ ᱫᱚᱠᱚ ᱪᱟᱥᱟ᱾ ᱱᱚᱰᱮ ᱵᱤᱥᱛᱤ ᱩᱛᱯᱟᱫᱚᱱᱚᱜᱼᱟ ᱦᱩᱲᱩ, ᱠᱟᱭᱨᱟ ᱟᱨ ᱦᱟᱹᱠᱩ᱾ ᱚᱱᱟ ᱥᱟᱶᱛᱮ ᱥᱩᱨᱤᱱᱟᱢ ᱛᱤᱱᱟᱹᱜ ᱫᱤᱱ ᱢᱟᱲᱟᱝ ᱨᱮᱪᱚ ᱥᱩᱱᱩᱢ ᱟᱨ ᱥᱚᱱᱟ ᱨᱮᱭᱟᱜ ᱦᱚᱸ ᱥᱚᱱᱫᱷᱟᱱ ᱮ ᱧᱟᱢ ᱟᱠᱟᱫᱼᱟ᱾ ᱥᱩᱨᱤᱱᱟᱢ ᱨᱮᱭᱟᱜ ᱤᱠᱳᱱᱚᱢᱤ ᱫᱚ ᱵᱤᱥᱛᱤ ᱫᱚ ᱵᱤᱡᱽᱱᱮᱥ ᱪᱮᱛᱟᱱ ᱨᱮᱜᱮ ᱵᱷᱚᱨᱥᱟ ᱢᱮᱱᱟᱜ ᱠᱚᱣᱟ᱾ ᱴᱨᱮᱰ ᱯᱟᱨᱴᱱᱟᱨ ᱠᱚᱫᱚ ᱠᱚ ᱦᱩᱭᱩᱜ ᱠᱟᱱᱟ USA, Canada, Netherland ᱟᱨ ᱟᱨᱚᱵ ᱫᱤᱥᱚᱢ ᱠᱚ᱾ ᱮᱱᱛᱮ ᱨᱮᱦᱚᱸ ᱥᱩᱨᱤᱱᱟᱢ ᱡᱚᱛᱚ ᱠᱷᱚᱱ ᱨᱮᱸᱜᱮᱡ ᱫᱤᱥᱚᱢ ᱨᱮᱭᱟᱜ ᱞᱤᱥᱴ ᱨᱮ ᱥᱟᱢᱤᱞ ᱟᱠᱟᱱᱟᱭ᱾ ᱱᱚᱰᱮᱱ ᱠᱚ 70% ᱦᱚᱲ ᱫᱚ ᱨᱮᱸᱜᱮᱡ ᱛᱮᱛᱟᱝ ᱡᱷᱩᱯᱲᱤ ᱚᱲᱟᱜ ᱨᱮᱜᱮ ᱡᱤᱭᱚᱱ ᱠᱚ ᱠᱷᱟᱸᱰᱟᱣᱮᱫᱼᱟ᱾ ᱠᱟᱹᱢᱤᱭᱟ ᱠᱚ ᱪᱮᱫ? ᱠᱟᱹᱢᱤ ᱞᱟᱹᱜᱤᱫ ᱡᱟᱭᱜᱟ ᱦᱚᱸ ᱵᱟᱹᱱᱩᱜᱼᱟ᱾ ᱚᱠᱚᱭᱟᱜ ᱪᱟᱥ ᱢᱮᱱᱟᱜᱼᱟ, ᱩᱱᱠᱩ ᱫᱚᱠᱚ ᱪᱟᱥ ᱟᱛᱮ ᱠᱚ ᱡᱚᱢᱮᱜᱼᱟ, ᱟᱨ ᱚᱠᱚᱭᱟᱜ ᱵᱟᱹᱱᱩᱜᱼᱟ, ᱩᱱᱠᱩ ᱫᱚ ᱢᱤᱫ ᱥᱟᱸᱡ ᱡᱚᱢ ᱞᱟᱹᱜᱤᱫ ᱦᱚᱸ ᱠᱷᱚᱫᱮ ᱦᱚᱸ ᱵᱟᱭ ᱡᱩᱴᱟᱹᱣ ᱟᱠᱚ ᱠᱟᱱᱟ᱾ ᱟᱨ ᱱᱚᱣᱟ ᱠᱟᱛᱷᱟ ᱦᱚᱸᱯᱮ ᱵᱟᱰᱟᱭ ᱜᱮᱭᱟ, ᱡᱟᱦᱟᱸ ᱫᱤᱥᱚᱢ ᱨᱮ ᱨᱮᱸᱜᱮᱡ ᱢᱮᱱᱟᱜᱼᱟ, ᱚᱸᱰᱮ ᱫᱚ ᱠᱩᱢᱵᱽᱲᱩ ᱰᱟᱠᱟᱛ ᱦᱚᱸ ᱢᱮᱱᱟᱜ ᱜᱮᱭᱟ᱾ ᱦᱚᱸ ᱜᱟᱛᱮ ᱠᱚ, ᱡᱩᱫᱤ ᱡᱚᱢᱟᱜ ᱵᱟᱭ ᱧᱟᱢᱚᱜᱼᱟ, ᱮᱱᱠᱷᱟᱱ ᱫᱚ ᱦᱚᱲ ᱦᱚᱸᱢ ᱡᱚᱯᱚᱢᱟ᱾ ᱱᱚᱣᱟ ᱠᱟᱛᱷᱟ ᱫᱚ ᱴᱷᱟᱹᱣᱠᱟᱹ ᱜᱮᱭᱟ᱾ ᱥᱩᱨᱤᱱᱟᱢ ᱨᱮᱦᱚᱸ ᱚᱱᱠᱟ ᱜᱮ, ᱟᱹᱭᱩᱵ 7 ᱵᱟᱡᱮ ᱠᱷᱚᱱ ᱫᱚ ᱚᱠᱚᱭ ᱦᱚᱸ ᱵᱟᱠᱚ ᱚᱰᱚᱠᱚᱜᱼᱟ, ᱟᱨ ᱡᱟᱦᱟᱸᱭ ᱚᱰᱚᱠᱚᱜᱼᱟ, ᱟᱡ ᱱᱤᱡᱮ ᱦᱚᱸᱭ ᱴᱷᱤᱠᱟᱹ ᱠᱟᱜ ᱜᱮᱭᱟ, ᱤᱧ ᱥᱟᱞᱟᱜ ᱠᱩᱢᱵᱽᱲᱩ ᱦᱩᱭᱩᱜᱼᱟ ᱟᱨ ᱵᱟᱠᱷᱟᱱ ᱠᱚ ᱜᱚᱡᱤᱧᱟ᱾ ᱱᱚᱜᱼᱚᱭ ᱱᱚᱝᱠᱟ ᱥᱤᱪᱩᱭᱮᱥᱚᱱ ᱱᱚᱣᱟ ᱫᱤᱥᱚᱢ ᱨᱮ᱾ ᱢᱟᱨᱟᱝ ᱢᱟᱨᱟᱝ ᱦᱚᱲ ᱠᱚ ᱞᱟᱹᱭᱟ, ᱡᱩᱫᱤ ᱱᱚᱣᱟ ᱫᱤᱥᱚᱢ ᱨᱮ ᱱᱚᱣᱟ ᱠᱚ ᱵᱟᱭ ᱦᱩᱭᱩᱜᱼᱟ, ᱮᱱᱠᱷᱟᱱ ᱱᱚᱣᱟ ᱫᱤᱥᱚᱢ ᱟᱹᱰᱤ ᱞᱟᱦᱟᱛᱮ ᱪᱟᱞᱟᱣ ᱠᱚᱜᱼᱟ᱾ ᱪᱮᱫᱟᱜ ᱥᱮ ᱱᱚᱰᱮ ᱧᱮᱞ ᱡᱚᱝ ᱞᱟᱹᱜᱤᱫ ᱢᱤᱫᱴᱟᱝ ᱠᱷᱚᱱ ᱢᱤᱫᱴᱟᱝ ᱡᱟᱭᱜᱟ ᱢᱮᱱᱟᱜᱼᱟ᱾ ᱴᱩᱨᱤᱥᱴ ᱧᱮᱞ ᱞᱟᱹᱜᱤᱫ ᱪᱟᱞᱟᱜ ᱥᱟᱱᱟ ᱠᱚ ᱨᱮᱦᱚᱸ, ᱱᱚᱝᱠᱟ ᱨᱮᱫᱚ ᱚᱠᱚᱭ ᱪᱟᱞᱟᱜᱼᱟ ᱡᱤᱵᱚᱱ ᱟᱞᱟᱭ ᱟᱛᱮ ᱫᱚ? ᱥᱩᱨᱤᱱᱟᱢ ᱨᱤᱱ ᱦᱚᱲ ᱡᱚᱢ ᱨᱮᱫᱚ ᱱᱚᱱ ᱵᱷᱮᱡᱽ ᱟᱹᱰᱤ ᱡᱳᱨ ᱠᱚ ᱠᱩᱥᱤᱭᱟᱜᱼᱟ, ᱚᱱᱟᱛᱮ ᱱᱮᱥᱱᱟᱞ ᱰᱤᱥ ᱦᱚᱸ ᱯᱟᱛᱲᱟ ᱫᱟᱠᱟ ᱟᱨ ᱥᱤᱢ ᱡᱤᱞ ᱩᱛᱩ ᱜᱮ ᱢᱮᱱᱟᱜᱼᱟ᱾ ᱱᱚᱣᱟ ᱫᱚ ᱞᱳᱠᱟᱞ ᱦᱚᱲ ᱫᱚᱠᱚ ᱢᱮᱱᱟ ᱯᱚᱢᱴᱟᱡᱮᱨ᱾ ᱱᱚᱰᱮ ᱯᱚᱨᱟᱴᱷᱟ ᱠᱷᱚᱱ ᱮᱦᱚᱵ ᱟᱛᱮ ᱫᱳᱥᱟ, ᱥᱟᱢᱵᱟᱨ ᱡᱚᱛᱚᱣᱟᱜ ᱡᱚᱢ ᱞᱟᱹᱜᱤᱫ ᱯᱮ ᱧᱟᱢᱟ᱾ ᱜᱟᱛᱮ ᱠᱚ, ᱱᱚᱣᱟ ᱫᱤᱥᱚᱢ ᱨᱮ ᱯᱷᱤᱞᱢ ᱠᱚ ᱡᱩᱫᱤ ᱧᱮᱞ ᱥᱟᱱᱟ ᱯᱮᱭᱟ, ᱮᱱᱠᱷᱟᱱ ᱫᱚ ᱟᱹᱰᱤ ᱯᱮ ᱢᱩᱥᱠᱤᱞᱚᱜᱼᱟ, ᱪᱮᱫᱟᱜ ᱥᱮ ᱱᱚᱰᱮ ᱥᱤᱱᱮᱢᱟ ᱦᱚᱞ ᱫᱚ ᱢᱟᱛᱨᱚ ᱢᱤᱫᱴᱟᱝ ᱜᱮᱭᱟ᱾ ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ TVS cinema. 1960 ᱠᱷᱚᱱ ᱜᱮ ᱥᱩᱨᱤᱱᱟᱢ ᱚᱞᱤᱢᱯᱤᱠᱥ ᱨᱮ ᱵᱷᱟᱜᱽ ᱮ ᱤᱫᱤᱭᱮᱫᱼᱟ᱾ ᱱᱤᱛᱚᱜ ᱫᱷᱟᱹᱵᱤᱡ ᱛᱮ ᱢᱤᱫᱴᱟᱝ ᱜᱳᱞᱰ ᱟᱨ ᱵᱨᱚᱧᱡᱽ ᱯᱚᱫᱚᱠ ᱮ ᱫᱟᱲᱮ ᱟᱠᱟᱱᱟ᱾ ᱱᱚᱣᱟ ᱢᱤᱫᱴᱟᱝ ᱜᱳᱞᱰ ᱟᱨ ᱵᱨᱚᱧᱡᱽ ᱢᱮᱰᱮᱞ ᱫᱚ ᱛᱷᱮᱨᱟ ᱠᱟᱛᱷᱨᱮᱱᱮᱥᱤ 1988 ᱟᱨ 1992 ᱨᱮ ᱫᱟᱲᱮ ᱞᱮᱱ ᱛᱟᱦᱮᱱᱮ᱾ ᱥᱩᱨᱤᱱᱟᱢ ᱨᱮᱭᱟᱜ ᱠᱤᱪᱷᱤ ᱜᱟᱱ ᱡᱟᱭᱜᱟ ᱨᱮ ᱟᱵᱚ ᱞᱮᱠᱟᱜᱮ ᱫᱟᱨᱮ ᱠᱚ ᱵᱚᱸᱜᱟᱜᱼᱟ, ᱟᱨ ᱱᱚᱰᱮ ᱡᱟᱦᱟᱸ ᱜᱮ ᱴᱩᱨᱤᱥᱴ ᱠᱚ ᱦᱤᱡᱩᱜᱼᱟ, ᱢᱟᱲᱟᱝ ᱠᱷᱚᱱ ᱠᱚ ᱞᱟᱹᱭ ᱟᱠᱚᱣᱟ ᱡᱮ ᱫᱟᱨᱮ ᱫᱚ ᱯᱷᱳᱴᱳ ᱟᱞᱚᱯᱮ ᱩᱴᱷᱟᱹᱣᱟ᱾ ᱪᱮᱫᱟᱜ ᱥᱮ ᱱᱚᱰᱮᱱ ᱠᱚ ᱦᱚᱲᱟᱜ ᱯᱟᱹᱛᱭᱟᱹᱣ, ᱫᱟᱨᱮ ᱡᱩᱫᱤ ᱯᱷᱳᱴᱳ ᱩᱴᱷᱟᱹᱣ ᱞᱮᱠᱷᱟᱱ ᱫᱚ ᱫᱟᱨᱮ ᱨᱮᱭᱟᱜ ᱵᱚᱸᱜᱟ ᱫᱟᱲᱮ ᱪᱟᱵᱟᱜᱼᱟ᱾ ᱮᱱᱛᱮ ᱨᱮᱦᱚᱸ ᱡᱩᱫᱤ ᱱᱚᱣᱟ ᱠᱟᱛᱷᱟ ᱚᱠᱚᱭ ᱵᱟᱭ ᱟᱸᱡᱚᱢᱟ, ᱮᱱᱠᱷᱟᱱ ᱡᱩᱫᱤ ᱚᱸᱰᱮ ᱚᱱᱠᱟᱱ ᱠᱷᱟᱥ ᱦᱚᱲ ᱠᱚ ᱛᱟᱦᱮᱱᱟ, ᱩᱱᱤ ᱥᱟᱶ ᱚᱱᱠᱟ ᱦᱟᱞᱚᱛ ᱠᱷᱟᱨᱟᱯᱚᱜᱼᱟ, ᱡᱟᱦᱟᱸ ᱪᱮ ᱫᱚᱲᱦᱟ ᱫᱚ ᱨᱩᱣᱟᱹᱲ ᱵᱟᱭ ᱫᱟᱲᱮᱭᱟᱜᱼᱟ᱾ ᱚᱸᱰᱮ ᱥᱚᱨᱠᱟᱨ ᱢᱟ ᱵᱷᱳᱴ ᱮᱢᱟ ᱛᱮᱠᱚ ᱵᱮᱱᱟᱣᱮᱭᱟ, ᱤᱠᱷᱟᱹᱱ ᱚᱸᱰᱮ ᱡᱚᱛᱚ ᱫᱤᱱ ᱜᱮ ᱚᱱᱠᱟᱱ ᱥᱚᱨᱠᱟᱨ ᱠᱚ ᱵᱟᱪᱷᱟᱭᱟ, ᱡᱟᱦᱟᱸ ᱪᱮ ᱰᱨᱚᱜᱥ ᱠᱟᱨᱵᱟᱨ ᱨᱮᱫᱚ ᱮᱠ ᱱᱚᱢᱵᱚᱨ ᱨᱮ ᱛᱟᱦᱮᱸ ᱠᱚᱜᱼᱟ᱾ ᱚᱱᱟ ᱠᱷᱟᱹᱛᱤᱨ ᱛᱮ ᱠᱨᱟᱭᱤᱢ ᱱᱚᱣᱟ ᱫᱤᱥᱚᱢ ᱨᱮ ᱚᱱᱠᱟ ᱧᱮᱞᱚᱜᱼᱟ᱾ ᱟᱨ ᱱᱚᱰᱮᱱ ᱠᱚ ᱦᱚᱲ ᱦᱚᱸ ᱡᱚᱢ ᱞᱟᱹᱜᱤᱫ ᱢᱟ ᱯᱩᱭᱥᱟᱹ ᱵᱟᱠᱚ ᱧᱟᱢᱟ, ᱮᱱᱛᱮ ᱨᱮᱦᱚᱸ ᱵᱩᱞᱩᱜ ᱦᱚᱲ ᱫᱚ ᱜᱚᱴᱟ ᱦᱚᱨ ᱠᱷᱩᱞᱟᱹᱢ ᱠᱷᱩᱞᱟ ᱯᱮ ᱧᱟᱢ ᱠᱚᱣᱟ᱾ ᱢᱤᱫᱴᱟᱝ ᱞᱟᱹᱜᱤᱫ ᱫᱚ ᱥᱩᱨᱤᱱᱟᱢ ᱮᱠ ᱱᱚᱢᱵᱚᱨ ᱡᱟᱭᱜᱟ ᱠᱟᱱᱟ, ᱚᱱᱟ ᱫᱚ ᱦᱩᱭᱩᱜ ᱠᱟᱱᱟ ᱣᱟᱴᱟᱨ ᱥᱯᱳᱨᱴ᱾ ᱜᱟᱛᱮ ᱠᱚ, ᱡᱩᱫᱤ ᱟᱯᱮ ᱦᱚᱸ ᱣᱟᱴᱟᱨ ᱥᱯᱳᱨᱴ ᱡᱩᱫᱤ ᱵᱤᱰᱟᱹᱣ ᱥᱟᱱᱟᱭᱮᱫ ᱯᱮᱭᱟ, ᱮᱱᱠᱷᱟᱱ ᱥᱩᱨᱤᱱᱟᱢ ᱥᱤᱛᱩᱝ ᱫᱤᱱ ᱯᱮ ᱪᱟᱞᱟᱣ ᱫᱟᱲᱮᱭᱟᱜᱼᱟ᱾ ᱥᱩᱨᱤᱱᱟᱢ ᱢᱟ ᱯᱟᱨᱟᱵᱽ ᱯᱩᱱᱟᱹᱭ ᱨᱮᱭᱟᱜ ᱫᱤᱥᱚᱢ ᱠᱟᱱᱟ ᱢᱮᱱᱛᱮ ᱡᱚᱛᱚ ᱦᱚᱲ ᱵᱚ ᱵᱟᱲᱟᱭ ᱜᱮᱭᱟ, ᱟᱨ ᱱᱚᱰᱮ ᱵᱚᱨᱥᱚ ᱥᱟᱨᱟ ᱯᱟᱨᱟᱵᱽ ᱢᱟᱱᱟᱜᱼᱟ᱾ ᱱᱚᱣᱟ ᱠᱚᱫᱚ ᱦᱩᱭᱩᱜ ᱠᱟᱱᱟ ᱦᱳᱞᱤ, ᱠᱨᱤᱥᱢᱟᱥ, ᱫᱤᱣᱟᱞᱤ, ᱤᱫᱩᱞ ᱯᱷᱤᱛᱚᱨ, ᱟᱨᱦᱚᱸ ᱟᱹᱰᱤᱜᱟᱱ ᱫᱷᱚᱨᱚᱢ ᱨᱮᱭᱟᱜ ᱯᱟᱨᱟᱵᱽ᱾ ᱱᱚᱰᱮ ᱦᱳᱞᱤ ᱟᱨ ᱫᱤᱣᱟᱞᱤ ᱨᱮᱢᱟ ᱱᱮᱥᱱᱟᱞ ᱦᱚᱞᱤᱰᱮ ᱱᱚᱰᱮᱱᱤᱡ ᱥᱚᱨᱠᱟᱨ ᱮ ᱮᱢ ᱟᱠᱟᱫᱼᱟ, ᱪᱮᱫᱟᱜ ᱥᱮ ᱱᱚᱰᱮ ᱵᱷᱟᱨᱚᱛ ᱨᱮᱱ ᱦᱤᱱᱫᱩ ᱟᱹᱰᱤᱜᱟᱱ ᱢᱮᱱᱟᱜ ᱠᱚᱣᱟ ᱛᱚ᱾ ᱜᱟᱛᱮ ᱠᱚ, ᱪᱚᱞᱚ ᱵᱚ ᱵᱟᱲᱟᱭ ᱞᱮᱜᱮ ᱛᱚᱵᱮ ᱪᱮᱫ ᱞᱮᱠᱟ ᱱᱚᱰᱮᱱᱟᱜ ᱵᱷᱤᱡᱟ ᱯᱨᱚᱥᱮᱥ ᱟᱨ ᱱᱚᱰᱮ ᱫᱟᱬᱟᱱ ᱞᱟᱹᱜᱤᱫ ᱛᱤᱱᱟᱹᱜ ᱜᱟᱱ ᱯᱩᱭᱥᱟᱹ ᱠᱷᱚᱨᱪᱚ ᱦᱩᱭᱩᱜᱼᱟ᱾ ᱜᱟᱛᱮ ᱠᱚᱧ ᱞᱟᱹᱭ ᱟᱵᱚᱱᱟ, ᱡᱩᱫᱤ ᱟᱯᱮᱭᱟᱜ ᱡᱚᱛᱚᱣᱟᱜ ᱰᱚᱠᱩᱢᱮᱱᱴᱥ ᱴᱷᱤᱠ ᱴᱷᱟᱠ ᱜᱮᱭᱟ, ᱮᱱᱠᱷᱟᱱ ᱫᱚ ᱱᱚᱰᱮ ᱵᱷᱤᱡᱟ 72 ᱜᱷᱚᱱᱴᱟ ᱵᱷᱤᱛᱨᱤ ᱨᱮᱯᱮ ᱧᱟᱢ ᱫᱟᱲᱮᱭᱟᱜᱼᱟ᱾ ᱟᱨ ᱡᱩᱫᱤ ᱮᱠᱞᱟ ᱯᱮ ᱪᱟᱞᱟᱜᱼᱟ, ᱮᱱᱠᱷᱟᱱ ᱱᱚᱰᱮ 7 ᱠᱷᱚᱱ 8 ᱫᱤᱱ ᱵᱷᱤᱛᱨᱤ ᱨᱮ 13 ᱵᱟᱠᱷᱟᱱ 15,000 ᱜᱟᱱ ᱠᱷᱚᱨᱪᱚᱜᱼᱟ᱾ ᱥᱩᱨᱤᱱᱟᱢ ᱨᱮᱭᱟᱜ ᱯᱩᱭᱥᱟᱹ ᱧᱩᱛᱩᱢ ᱫᱚ ᱦᱩᱭᱩᱜ ᱠᱟᱱᱟ ᱵᱚᱭᱦᱟ ᱠᱚ ᱛᱟᱵᱚ ᱥᱩᱨᱤᱱᱟᱢ ᱰᱚᱞᱟᱨ᱾ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚ ᱥᱩᱨᱤᱱᱟᱢ ᱫᱤᱥᱚᱢ ᱵᱤᱥᱚᱭ ᱛᱮ ᱵᱟᱲᱟᱭ ᱟᱛᱮ? ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱟᱵᱥᱠᱨᱟᱭᱤᱵ ᱯᱮ, ᱟᱨ ᱟᱯᱮ ᱨᱮᱱ ᱯᱮᱲᱟ ᱦᱚᱲ, ᱟᱯᱮ ᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱯᱮ᱾ ᱢᱩᱪᱟᱹᱫ ᱫᱷᱟᱹᱵᱤᱡ ᱯᱮ ᱧᱮᱞ ᱠᱮᱫ ᱠᱷᱟᱹᱛᱤᱨ ᱛᱮ ᱥᱟᱭ ᱥᱟᱭ ᱥᱟᱨᱦᱟᱣ᱾